ᱛᱚ ᱦᱮᱞᱳ ᱯᱷᱨᱮᱱᱰ, ᱡᱚᱛᱚ ᱠᱚ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱟᱹᱰᱤ ᱥᱯᱮᱥᱟᱞ ᱜᱮᱭᱟ, ᱪᱮᱫᱟᱜ ᱥᱮ ᱛᱮᱦᱮᱧᱟᱜ ᱱᱚᱣᱟ ᱟᱵᱚᱣᱟᱜ ᱪᱮᱱᱮᱞ ᱨᱮ, ᱱᱟᱵᱤ ᱮᱱᱴᱟᱨᱴᱮᱱᱢᱮᱱᱴ ᱪᱮᱱᱮᱞ ᱨᱮ ᱢᱤᱫᱴᱮᱱ ᱱᱚᱝᱠᱟᱱ ᱥᱟᱱᱛᱟᱞᱤ ᱤᱱᱰᱟᱥᱴᱨᱤ ᱨᱮ ᱢᱤᱫᱴᱮᱱ ᱦᱤᱨᱳᱧ ᱟᱹᱜᱩ ᱠᱟᱫᱮᱭᱟ᱾ ᱟᱨ ᱩᱱᱤᱭᱟᱜ ᱢᱤᱫᱴᱮᱱ ᱤᱱᱴᱟᱨᱵᱷᱤᱭᱩᱧ ᱦᱟᱛᱟᱣ ᱞᱟᱹᱜᱤᱫ ᱵᱷᱤᱰᱤᱭᱳ ᱠᱚᱞ ᱛᱮ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱮᱠᱫᱚᱢ ᱱᱚᱰᱮ ᱠᱷᱚᱱ ᱱᱚᱰᱮ ᱫᱷᱟᱹᱵᱤᱡ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱚᱜ ᱟᱹᱧ ᱵᱷᱤᱰᱤᱭᱳ ᱯᱮ ᱠᱩᱥᱤᱭᱟᱛᱤᱧᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱪᱪᱷᱟ, ᱞᱟᱹᱭ ᱞᱟᱦᱟ ᱛᱟᱞᱟᱝ ᱢᱮ, ᱟᱹᱛᱩ ᱰᱤᱦᱟᱹᱛ ᱵᱟᱝ ᱚᱠᱟ ᱠᱚᱨᱮ? ᱤᱧ ᱦᱚᱸ ᱵᱟᱹᱧ ᱵᱟᱰᱟᱭᱟ ᱵᱟᱝ, ᱟᱨ ᱚᱰᱤᱭᱮᱱᱥ ᱠᱚᱦᱚᱸ ᱵᱟᱠᱚ ᱵᱟᱰᱟᱭᱟ᱾ ᱟᱪᱪᱷᱟ, ᱟᱞᱮ ᱟᱹᱛᱩ? ᱦᱮᱸ᱾ ᱦᱮᱸ, ᱟᱞᱮ ᱟᱹᱛᱩ ᱫᱚ ᱱᱚᱰᱮ ᱟᱞᱮ ᱢᱟ ᱡᱷᱟᱲᱠᱷᱚᱸᱰ, ᱟᱨ ᱰᱤᱥᱴᱨᱤᱠᱴ ᱛᱟᱞᱮ ᱫᱚ ᱫᱩᱢᱠᱟ, ᱟᱨ ᱛᱷᱟᱱᱟ ᱨᱟᱢᱜᱚᱲ, ᱟᱨ ᱯᱚᱧᱪᱟᱭᱮᱛ ᱫᱚ ᱦᱩᱭᱩᱜ ᱠᱟᱱ ᱛᱟᱞᱮᱭᱟ ᱞᱚᱠᱷᱚᱱᱯᱩᱨ, ᱟᱨ ᱟᱹᱛᱩ ᱫᱚᱠᱚ ᱢᱮᱛᱟᱜ ᱠᱟᱱᱟ ᱯᱟᱛᱩᱵᱟᱸᱫᱷ᱾ ᱯᱟᱛᱩᱵᱟᱸᱫᱷ᱾ ᱴᱷᱤᱠ ᱜᱮᱭᱟ᱾ ᱟᱫᱚ ᱦᱮᱸ᱾ ᱟᱞᱮ ᱟᱥᱟᱢ ᱨᱮᱦᱚᱸ ᱟᱭᱢᱟ ᱟᱢᱨᱮᱱ ᱯᱷᱮᱱ ᱢᱮᱱᱟᱜ ᱠᱚᱣᱟ ᱵᱟᱝ, ᱟᱫᱚ ᱩᱱᱠᱩ ᱠᱚᱦᱚᱸ ᱮᱱᱛᱮᱫ ᱟᱢᱟᱜ ᱯᱚᱨᱤᱪᱚᱭ ᱠᱚᱦᱚᱸ ᱵᱟᱠᱚ ᱵᱟᱰᱟᱭᱟ ᱰᱷᱮᱨ ᱦᱚᱲ᱾ ᱟᱫᱚᱧ ᱦᱩᱫᱤᱥ ᱠᱮᱭᱟ ᱤᱧᱟᱹᱜ ᱢᱤᱫᱴᱮᱱ ᱪᱮᱱᱮᱞ ᱢᱮᱱᱟᱜᱼᱟ, ᱡᱚᱛᱚ ᱦᱚᱲ ᱡᱮᱢᱚᱱ ᱚᱱᱟ ᱨᱮᱠᱚ ᱯᱟᱨᱴᱤᱥᱤᱯᱮᱴ᱾ ᱟᱫᱚ ᱧᱩᱛᱩᱢ ᱢᱟ ᱡᱟᱹᱱᱤᱡ ᱥᱟᱱᱟᱢ ᱦᱚᱲ ᱠᱚ ᱵᱟᱰᱟᱭ ᱜᱮᱭᱟ, ᱟᱫᱚ ᱮᱱᱨᱮᱦᱚᱸ ᱢᱤᱫ ᱫᱷᱟᱣ᱾ ᱦᱮᱸ, ᱤᱧᱟᱹᱜ ᱧᱩᱛᱩᱢ ᱢᱟ ᱫᱮᱣᱨᱟᱡᱽ ᱥᱚᱨᱮᱱ᱾ ᱟᱨ ᱚᱱᱟ ᱠᱟᱱ ᱛᱤᱧ ᱜᱮᱭᱟ ᱧᱩᱛᱩᱢ ᱫᱚ ᱚᱲᱟᱜ ᱨᱮᱦᱚᱸ᱾ ᱟᱫᱚ ᱟᱢ ᱢᱟ ᱮᱞᱵᱟᱢ ᱠᱚᱜᱮᱢ ᱵᱮᱱᱟᱣ ᱵᱟᱲᱟᱭ ᱛᱟᱵᱚᱱ, ᱟᱨ ᱛᱤᱥ ᱠᱷᱚᱡ ᱵᱟᱢ ᱵᱮᱱᱟᱣ ᱵᱟᱲᱟᱭᱮᱫ ᱠᱟᱱ ᱮᱞᱵᱟᱢ ᱠᱚᱫᱚ? ᱛᱷᱚᱲᱟᱢ ᱞᱟᱹᱭ ᱟᱵᱚᱱ ᱠᱷᱟᱡ᱾ ᱮᱞᱵᱟᱢ ᱫᱚ ᱤᱧ 2017 ᱠᱷᱚᱡ ᱵᱮᱱᱟᱣ ᱦᱩᱭᱩᱜ ᱠᱟᱱᱟ᱾ 2017 ᱠᱷᱚᱱ, ᱢᱟᱱᱮ ᱯᱩᱨᱟᱹᱯᱩᱨᱤ 4 ᱥᱟᱞ ᱦᱩᱭᱱᱟ ᱱᱤᱛᱚᱜ᱾ ᱦᱮᱸ, 4 ᱥᱟᱞ ᱦᱩᱭᱱᱟ᱾ ᱟᱫᱚ ᱛᱷᱚᱲᱟ ᱜᱟᱱ ᱢᱤᱫ ᱵᱟᱨ ᱠᱚᱥᱪᱮᱱ ᱠᱚᱧ ᱫᱚᱦᱚ ᱟᱠᱟᱫ ᱟᱢ ᱴᱷᱮᱡ, ᱧᱮᱞ ᱠᱟᱜ ᱞᱮᱜᱤᱧ᱾ ᱟᱨ ᱟᱫᱚ ᱮᱞᱵᱟᱢ ᱠᱚᱢ ᱵᱮᱱᱟᱣᱮᱫ ᱜᱮ ᱴᱷᱤᱠ ᱜᱮ ᱛᱮ, ᱟᱫᱚ ᱚᱲᱟᱜ ᱠᱚ ᱠᱷᱚᱱ ᱥᱮ ᱜᱷᱟᱨᱚᱸᱡᱽ ᱠᱚ ᱠᱷᱚᱱ ᱫᱚ ᱥᱟᱯᱳᱨᱴ ᱠᱚᱫᱚ ᱢᱮᱱᱟᱜᱼᱟ ᱥᱮ ᱧᱟᱢᱚᱜ ᱠᱟᱱᱟ ᱥᱮ ᱵᱟᱝ ᱧᱟᱢᱚᱜ ᱠᱟᱱᱟ, ᱥᱮ ᱟᱢ ᱠᱷᱩᱫ ᱛᱮᱜᱮ? ᱦᱮᱸ, ᱚᱲᱟᱜ ᱠᱷᱚᱡ ᱫᱚ ᱥᱟᱯᱳᱨᱴ ᱢᱮᱱᱟᱜ ᱜᱮᱭᱟ, ᱯᱩᱨᱟᱹ ᱯᱷᱩᱞ ᱥᱟᱯᱳᱨᱴ ᱢᱮᱱᱟᱜᱼᱟ᱾ ᱚᱱᱟᱛᱮ ᱱᱤᱛ ᱦᱟᱹᱵᱤᱡ ᱢᱚᱛᱞᱚᱵ ᱢᱤᱱᱟᱹᱧ ᱜᱮᱭᱟ ᱤᱱᱰᱟᱥᱴᱨᱤ ᱨᱮ ᱟᱨᱤᱧ ᱛᱟᱦᱮᱱ ᱜᱮᱭᱟ᱾ ᱟᱨ ᱞᱟᱦᱟ ᱠᱷᱚᱡ ᱜᱮ ᱥᱟᱯᱳᱨᱴ ᱢᱮᱱᱟᱜᱼᱟ᱾ ᱟᱨ ᱠᱳᱭ ᱫᱤᱠᱠᱟᱛ ᱵᱟᱹᱱᱩᱜᱼᱟ, ᱚᱲᱟᱜ ᱥᱮᱫ ᱠᱷᱚᱡ ᱫᱚ ᱯᱷᱩᱞ ᱥᱟᱯᱳᱨᱴ ᱢᱮᱱᱟᱜᱼᱟ᱾ ᱟᱫᱚ ᱴᱷᱤᱠ ᱠᱟᱛᱷᱟ ᱠᱟᱱᱟ, ᱵᱷᱤᱰᱤᱭᱳ ᱠᱚ, ᱟᱢᱟᱜ ᱵᱷᱤᱰᱤᱭᱳ ᱠᱚ ᱟᱯᱮ ᱚᱲᱟᱜ ᱥᱩᱨ ᱠᱚᱨᱮᱱ ᱠᱚ ᱧᱮᱞ ᱵᱟᱲᱟᱭᱟ, ᱡᱟᱦᱟᱱᱟᱜ ᱤᱭᱟᱹ ᱵᱟᱝ ᱦᱤᱡᱩᱜᱼᱟ, ᱨᱤᱭᱮᱠᱥᱚᱱ ᱚᱱᱠᱟ ᱢᱟᱱᱮ? ᱦᱤᱡᱩᱜ ᱜᱮᱭᱟ, ᱨᱤᱭᱮᱠᱥᱚᱱ ᱦᱤᱡᱩᱜ ᱜᱮᱭᱟ, ᱡᱮᱭᱥᱮ ᱱᱟᱣᱟ ᱱᱟᱣᱟ ᱵᱷᱤᱰᱤᱭᱳ ᱠᱚ ᱦᱤᱡᱩᱜ ᱠᱷᱟᱡ᱾ ᱦᱮᱸ, ᱡᱮᱭᱥᱮ ᱤᱧ ᱦᱚᱧ ᱵᱩᱡᱷᱟᱹᱣᱟ ᱵᱟᱝ, ᱤᱧ ᱵᱮᱱᱟᱣ ᱵᱟᱲᱟᱭᱟ, ᱟᱫᱚ ᱱᱤᱭᱟᱹ ᱠᱚᱨᱮᱱ ᱦᱚᱲ ᱚᱱᱠᱟᱱ ᱵᱟᱠᱚ ᱵᱟᱲᱟᱭᱟ ᱡᱮ ᱤᱭᱩᱴᱩᱵᱽ ᱪᱮᱫ ᱯᱞᱟᱴᱯᱷᱚᱨᱢ ᱠᱟᱱᱟ, ᱪᱮᱫ ᱞᱮᱠᱟ, ᱟᱨ ᱦᱚᱲ ᱠᱚᱠᱚ ᱨᱚᱲ ᱟᱠᱚ ᱡᱮ ᱦᱟᱹᱱᱤ ᱫᱚ ᱱᱚᱝᱠᱟ ᱵᱷᱤᱰᱤᱭᱳ ᱠᱚ ᱵᱮᱱᱟᱣ ᱵᱟᱲᱟᱭᱮᱫᱟ, ᱚᱱᱠᱟᱱᱟᱜ ᱢᱤᱫᱴᱮᱱ ᱤᱭᱟᱹ ᱦᱤᱡᱩᱜᱼᱟ, ᱯᱷᱤᱞᱤᱝᱥ ᱦᱤᱡᱩᱜᱼᱟ ᱛᱮ᱾ ᱦᱮᱸ, ᱯᱷᱤᱞᱤᱝᱥ ᱦᱤᱡᱩᱜᱼᱟ, ᱨᱚᱲ ᱠᱚ ᱱᱩᱭ ᱦᱮᱡ ᱮᱱᱟ, ᱵᱷᱤᱰᱤᱭᱳ ᱵᱮᱱᱟᱣ ᱠᱟᱫᱟ, ᱱᱟᱣᱟ ᱜᱮ ᱦᱮᱡ ᱠᱟᱱ ᱛᱟᱭᱟ᱾ ᱦᱮᱸ᱾ ᱚᱱᱠᱟ ᱨᱤᱭᱮᱠᱥᱚᱱ ᱠᱚ ᱱᱤᱛ ᱦᱟᱹᱵᱤᱡ᱾ ᱟᱫᱚ ᱮᱞᱵᱟᱢ ᱠᱚ ᱵᱮᱱᱟᱣ ᱠᱟᱛᱮ ᱢᱟ 4 ᱥᱟᱞ ᱯᱩᱨᱟ ᱯᱟᱨᱚᱢ ᱱᱟ᱾ 4 ᱥᱟᱞ ᱢᱩᱫᱽᱨᱮ ᱢᱟᱱᱮ ᱯᱟᱹᱦᱤᱞ ᱡᱚᱛᱚ ᱠᱷᱚᱱ ᱯᱷᱟᱥᱴ ᱮᱞᱵᱟᱢ ᱫᱚ ᱚᱠᱟᱴᱟᱜ ᱛᱟᱦᱮᱸ ᱠᱟᱱ ᱛᱟᱢᱟ? ᱢᱟᱱᱮ ᱯᱨᱚᱛᱷᱚᱢ ᱚᱠᱟᱴᱟᱜ ᱛᱮᱢ ᱱᱚᱣᱟ ᱯᱷᱤᱞᱰ ᱨᱮᱢ ᱮᱦᱚᱵ ᱞᱮᱱᱟ, ᱚᱠᱟᱴᱟᱜ ᱵᱷᱤᱰᱤᱭᱳ ᱦᱚᱛᱮᱡ ᱛᱮ? ᱯᱨᱚᱛᱷᱚᱢ ᱫᱚ ᱛᱟᱦᱮᱸ ᱠᱟᱱᱟ ᱥᱚᱨᱮᱱ ᱤᱯᱤᱞ ᱮᱱᱴᱟᱨᱴᱮᱱᱢᱮᱱᱴ ᱨᱮ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱥᱚᱨᱮᱱ ᱤᱯᱤᱞ ᱮᱱᱴᱟᱨᱴᱮᱱᱢᱮᱱᱴ᱾ ᱦᱮᱸ᱾ ᱛᱚ ᱚᱱᱟ ᱨᱮᱜᱮ ᱯᱷᱟᱥᱴ ᱮᱞᱵᱟᱢ ᱫᱚ ᱵᱮᱱᱟᱣ ᱦᱩᱭ ᱞᱮᱱᱟ, ᱟᱨ ᱚᱱᱟ ᱧᱩᱛᱩᱢ ᱫᱚ ᱠᱟᱱᱟ ᱦᱟᱭ ᱨᱮ ᱜᱟᱛᱮ ᱨᱮ᱾ ᱦᱟᱭ ᱨᱮ ᱜᱟᱛᱮ ᱨᱮ᱾ ᱦᱮᱸ, ᱚᱠᱟ ᱫᱚ ᱰᱟᱭᱨᱮᱠᱥᱚᱱ ᱦᱚᱸ ᱤᱧ ᱜᱤᱧ ᱰᱟᱭᱨᱮᱠᱥᱚᱱ ᱞᱮᱫᱟ, ᱟᱨ ᱥᱮᱨᱮᱧ ᱦᱚᱸ ᱤᱧ ᱜᱤᱧ ᱥᱮᱨᱮᱧ ᱞᱮᱫᱟ, ᱟᱨ ᱮᱠᱴᱟᱨ ᱞᱮᱠᱟᱛᱮ ᱦᱚᱸ ᱤᱧ ᱜᱤᱧ ᱠᱟᱹᱢᱤ ᱞᱮᱫᱟ᱾ ᱩᱱ ᱡᱚᱠᱷᱟᱡ ᱫᱚ ᱱᱟᱣᱟ ᱱᱟᱣᱟ ᱚᱠᱛᱚ ᱛᱟᱦᱮᱸ ᱠᱟᱱᱟ, ᱟᱹᱰᱤ ᱤᱭᱩᱴᱩᱵᱟᱨ ᱦᱚᱸ ᱟᱹᱰᱤ ᱠᱚᱢ ᱠᱚ ᱛᱟᱦᱮᱸ ᱠᱟᱱᱟ, ᱟᱪᱪᱷᱟ, 2016-17 ᱨᱮᱫᱚ᱾ ᱦᱮᱸ᱾ ᱟᱫᱚ ᱩᱱ ᱥᱚᱢᱚᱭᱮᱢ ᱵᱮᱱᱟᱣ ᱞᱮᱫᱟ ᱛᱮ ᱯᱟᱹᱦᱤᱞ ᱮᱞᱵᱟᱢ ᱚᱱᱟ ᱛᱟᱦᱮᱸ ᱠᱟᱱᱟ, ᱪᱮᱫ ᱪᱮᱱᱮᱞ ᱮᱢ ᱞᱟᱹᱭ ᱠᱮᱫ ᱧᱩᱛᱩᱢ? ᱟᱣᱟᱡᱽ ᱠᱞᱤᱭᱟᱨ ᱵᱟᱝ ᱦᱤᱡᱩᱜ ᱠᱟᱱ ᱛᱟᱢᱟ᱾ ᱚ, ᱢᱮᱱᱫᱟᱹᱧ ᱚᱱᱟ ᱚᱠᱟᱴᱟᱜ ᱯᱟᱹᱦᱤᱞ ᱮᱞᱵᱟᱢ ᱟᱢᱟᱜ ᱛᱟᱦᱮᱸ ᱠᱟᱱ, ᱚᱱᱟ ᱫᱚ ᱪᱮᱫ ᱪᱮᱱᱮᱞ ᱨᱮ ᱢᱮᱱᱟᱜᱼᱟ ᱱᱤᱛᱚᱜ ᱵᱚᱨᱛᱚᱢᱟᱱ? ᱵᱚᱨᱛᱚᱢᱟᱱ ᱫᱚ ᱥᱚᱨᱮᱱ ᱤᱯᱤᱞ ᱮᱱᱴᱟᱨᱴᱮᱱᱢᱮᱱᱴ᱾ ᱥᱚᱨᱮᱱ ᱤᱯᱤᱞ ᱮᱱᱴᱟᱨᱴᱮᱱᱢᱮᱱᱴ, ᱦᱮᱸ᱾ ᱴᱷᱤᱠ, ᱟᱸᱡᱚᱢ ᱧᱟᱢ ᱠᱤᱫᱟᱹᱧ᱾ ᱟᱪᱪᱷᱟ, ᱱᱮᱠᱥᱴ ᱠᱚᱥᱪᱮᱱ ᱟᱢ ᱞᱟᱹᱜᱤᱫ ᱤᱧ ᱫᱚᱦᱚ ᱠᱟᱜᱼᱟ᱾ ᱟᱢᱨᱮᱱ ᱯᱷᱮᱵᱟᱨᱮᱴ ᱦᱤᱨᱳᱭᱤᱱ, ᱢᱟᱱᱮ ᱚᱠᱚᱭᱴᱟᱜ ᱡᱟᱹᱥᱛᱤ ᱥᱟᱱᱛᱟᱞᱤ ᱤᱱᱰᱟᱥᱴᱨᱤ ᱨᱮᱱ ᱚᱠᱚᱭᱴᱟᱜ ᱦᱤᱨᱳᱭᱤᱱ ᱡᱟᱹᱥᱛᱤᱢ ᱠᱩᱥᱤᱣᱟᱭᱟ? ᱚ, ᱥᱟᱱᱛᱟᱞᱤ ᱤᱱᱰᱟᱥᱴᱨᱤ ᱨᱮᱱ? ᱦᱮᱸ, ᱡᱟᱹᱥᱛᱤ ᱚᱠᱚᱭᱟᱜ ᱮᱢ ᱧᱮᱞ ᱵᱟᱲᱟᱭᱟ ᱵᱷᱤᱰᱤᱭᱳ ᱠᱚ? ᱞᱟᱦᱟ ᱢᱟ ᱢᱚᱛᱞᱚᱵ ᱡᱟᱹᱥᱛᱤᱧ ᱠᱩᱥᱤᱭᱟᱜ ᱠᱟᱱ ᱛᱟᱦᱮᱸᱜᱼᱟ ᱪᱟᱢᱯᱟ ᱫᱤᱭᱟ᱾ ᱩᱱᱤᱭᱟᱜ ᱮᱠᱴᱤᱝ ᱟᱹᱰᱤ ᱢᱚᱡᱽ ᱛᱟᱦᱮᱸ ᱠᱟᱱᱟ ᱪᱟᱢᱯᱟ ᱫᱤ᱾ ᱟᱫᱚ ᱯᱷᱤᱞᱦᱟᱞ ᱱᱤᱛᱚᱜ ᱤᱱᱟᱹᱜ ᱚᱱᱠᱟ ᱵᱷᱤᱰᱤᱭᱳ ᱨᱮ ᱵᱟᱭ ᱦᱤᱡᱩᱜ ᱠᱟᱱᱟ᱾ ᱦᱮᱸ, ᱛᱚ ᱴᱷᱤᱠ᱾ ᱛᱟᱦᱮᱸ ᱠᱟᱱᱟ ᱩᱱᱤ ᱜᱮ ᱯᱷᱮᱵᱟᱨᱮᱴ᱾ ᱟᱨ ᱱᱤᱛᱚᱜ ᱫᱚ ᱟᱭᱢᱟ ᱢᱮᱱᱟᱜ ᱠᱚᱣᱟ ᱢᱚᱡᱽ ᱢᱚᱡᱽ ᱜᱮ, ᱢᱮᱱᱠᱷᱟᱱ ᱢᱚᱛᱞᱚᱵ ᱱᱤᱛᱚᱜ ᱚᱱᱮ ᱠᱚ ᱢᱮᱱ ᱞᱮᱠᱟ, ᱢᱚᱛᱞᱚᱵ ᱪᱮᱫ ᱤᱧ ᱢᱮᱱ ᱠᱮᱭᱟ? ᱢᱤᱫᱴᱮᱱ ᱯᱷᱤᱠᱥ ᱫᱚ ᱵᱟᱹᱱᱩᱭᱟ᱾ ᱯᱷᱤᱞᱦᱟᱞ ᱨᱮ ᱢᱤᱫᱴᱮᱱ ᱯᱷᱤᱠᱥ ᱫᱚ ᱵᱚᱞᱮ ᱵᱟᱹᱱᱩᱭᱟ, ᱮᱠᱫᱚᱢ ᱱᱩᱭ ᱜᱤᱧ ᱠᱩᱥᱤᱣᱟᱭᱟ, ᱦᱟᱝ? ᱢᱟᱱᱮ ᱡᱚᱛᱚ ᱜᱮ ᱵᱟᱨᱟᱵᱟᱨ ᱜᱮ᱾ ᱡᱚᱛᱚ ᱜᱮ ᱵᱟᱨᱟᱵᱟᱨ ᱜᱮ, ᱟᱫᱚ ᱚᱱᱟ ᱠᱚ ᱞᱮᱠᱟ ᱧᱩᱛᱩᱢ ᱵᱟᱪᱷᱟᱣ ᱫᱚ ᱢᱩᱥᱠᱤᱞ ᱤᱧ ᱟᱹᱭᱠᱟᱹᱣ ᱮᱫᱟ᱾ ᱟᱫᱚ ᱮᱱᱦᱚᱸ ᱚᱱᱟ ᱠᱚ ᱢᱩᱫᱽᱨᱮ ᱱᱩᱭ ᱯᱟᱹᱨᱥᱤ ᱦᱩᱭᱱᱟ ᱟᱨ ᱱᱩᱭ ᱢᱟᱨᱤᱭᱟᱢ᱾ ᱦᱮᱸ᱾ ᱯᱟᱹᱨᱥᱤ ᱚᱠᱟ ᱫᱚ ᱞᱟᱦᱟ ᱛᱮᱵᱚᱱ ᱧᱮᱞ ᱞᱮᱫ ᱛᱟᱦᱮᱸ ᱜᱳᱨᱤ ᱨᱮ᱾ ᱦᱮᱸ, ᱦᱮᱸ, ᱦᱮᱸ᱾ ᱩᱱᱤ ᱦᱩᱭᱱᱟ ᱟᱨ ᱢᱟᱨᱤᱭᱟᱢ᱾ ᱟᱨ ᱵᱟᱝᱠᱷᱟᱡ ᱫᱚ, ᱦᱮᱸ, ᱛᱮ ᱦᱟᱹᱱᱤᱭᱟᱜ ᱧᱩᱛᱩᱢᱮᱢ ᱞᱟᱹᱭᱟ, ᱱᱩᱭᱮ ᱨᱟᱸᱜᱟᱜᱼᱟ᱾ ᱤᱧ ᱫᱚ ᱵᱟᱭ ᱠᱩᱥᱤᱭᱟᱹᱧ ᱠᱟᱱᱟ᱾ ᱦᱮᱸ, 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 ᱛᱚ, ᱢᱚᱛᱞᱚᱵ ᱡᱚᱛᱚ ᱜᱮ ᱢᱚᱡᱽ ᱠᱚ ᱮᱠᱴᱤᱝ ᱮᱫᱟ, ᱵᱟᱹᱲᱤᱡ ᱵᱟᱝ ᱛᱟᱠᱚᱣᱟ, ᱡᱚᱛᱚ ᱦᱚᱲ ᱢᱚᱡᱽ ᱜᱮ ᱱᱟᱯᱟᱭ ᱠᱚ ᱮᱠᱴᱤᱝ ᱮᱫᱟ᱾ ᱟᱪᱪᱷᱟ, ᱴᱷᱤᱠ ᱜᱮᱭᱟ᱾ ᱵᱷᱤᱰᱤᱭᱳ ᱠᱚᱢᱟ ᱯᱟᱥᱮᱡ ᱯᱨᱟᱭ ᱞᱮᱠᱟ ᱟᱭᱢᱟ ᱜᱮᱢ ᱵᱮᱱᱟᱣ ᱠᱟᱜᱼᱟ ᱟᱢ ᱢᱟ, ᱦᱟᱝ? ᱟᱢᱟᱜ ᱦᱚᱸ ᱚᱯᱷᱤᱥᱤᱭᱟᱞ ᱪᱮᱱᱮᱞ ᱢᱮᱱᱟᱜᱼᱟ ᱢᱤᱫᱴᱮᱱ? ᱱᱮᱴᱣᱟᱨᱠ ᱰᱤᱥᱴᱟᱵᱚᱜ ᱠᱟᱱᱟ ᱥᱮ ᱪᱮᱫ? ᱦᱮᱸ᱾ ᱛᱷᱚᱲᱟ ᱰᱤᱥᱴᱟᱵ ᱧᱚᱜᱚᱜ ᱠᱟᱱᱟ᱾ ᱟᱪᱪᱷᱟ, ᱢᱮᱱᱫᱟᱹᱧ ᱟᱢ ᱢᱟ ᱟᱭᱢᱟ ᱮᱞᱵᱟᱢ ᱵᱷᱤᱰᱤᱭᱳ ᱠᱚᱢᱟᱢ ᱵᱮᱱᱟᱣ ᱠᱮᱫ ᱜᱮ, ᱟᱨ ᱟᱢᱟᱜ ᱦᱚᱸ ᱢᱤᱫᱴᱮᱱ ᱚᱯᱷᱤᱥᱤᱭᱟᱞ ᱪᱮᱱᱮᱞ ᱦᱚᱸ ᱢᱮᱱᱟᱜ ᱛᱟᱢᱟ᱾ ᱟᱫᱚ ᱚᱱᱟ ᱵᱟᱵᱚᱛ ᱛᱷᱚᱲᱟ ᱜᱟᱱ ᱞᱟᱹᱭ ᱠᱚᱢᱮ ᱚᱰᱤᱭᱮᱱᱥ ᱠᱚ, ᱡᱮᱢᱚᱱ ᱟᱢᱟᱜ ᱪᱮᱱᱮᱞ ᱨᱮᱦᱚᱸ ᱠᱚ ᱵᱷᱤᱡᱤᱴ᱾ ᱦᱮᱸ, ᱤᱧᱟᱹᱜ ᱢᱤᱫᱴᱮᱱ ᱚᱯᱷᱤᱥᱤᱭᱟᱞ ᱪᱮᱱᱮᱞ ᱢᱮᱱᱟᱜᱼᱟ, ᱫᱮᱵᱽᱨᱟᱡᱽ ᱥᱚᱨᱮᱱ ᱚᱯᱷᱤᱥᱤᱭᱟᱞ᱾ ᱟᱫᱚ ᱞᱟᱜᱽᱵᱷᱟᱜᱽ ᱚᱱᱟ ᱨᱮᱫᱚ 20,000 ᱥᱟᱵᱥᱠᱨᱟᱭᱵᱟᱨ ᱱᱤᱛᱚᱜ ᱠᱚ ᱦᱩᱭ ᱠᱟᱱᱟ᱾ ᱟᱫᱚ ᱛᱷᱚᱲᱟ ᱫᱤᱱ ᱠᱷᱚᱱ ᱵᱷᱤᱰᱤᱭᱳ ᱵᱟᱝ ᱟᱯᱞᱳᱰ ᱦᱩᱭ ᱠᱟᱱᱟ, ᱪᱮᱫᱟᱜ ᱥᱮ ᱡᱚᱛᱚ ᱦᱚᱲ ᱚᱰᱤᱭᱮᱱᱥ ᱠᱚᱯᱮ ᱧᱮᱞᱮᱫ ᱠᱟᱱ ᱜᱮᱭᱟ, ᱢᱚᱛᱞᱚᱵ ᱦᱟᱹᱱᱤ ᱱᱤᱭᱟᱹ ᱪᱮᱱᱮᱞ ᱨᱮ ᱟᱹᱰᱤ ᱡᱟᱹᱥᱛᱤ, ᱢᱚᱛᱞᱚᱵ ᱰᱟᱭᱨᱮᱠᱥᱚᱱ ᱞᱟᱹᱜᱤᱫ ᱤᱧ ᱪᱟᱞᱟᱣ ᱦᱟᱛᱟᱲᱚᱜ ᱠᱟᱱ ᱛᱟᱦᱮᱸᱫ᱾ ᱛᱚ ᱚᱱᱟ ᱤᱭᱟᱹᱛᱮ ᱵᱤᱡᱤᱧ ᱛᱟᱦᱮᱸ ᱠᱟᱱᱟ᱾ ᱟᱫᱚ ᱱᱤᱛᱚᱜ ᱤᱧᱟᱹᱜ ᱚᱯᱷᱤᱥᱤᱭᱟᱞ ᱪᱮᱱᱮᱞ ᱨᱮᱦᱚᱸ, ᱫᱮᱵᱽᱨᱟᱡᱽ ᱥᱚᱨᱮᱱ ᱚᱯᱷᱤᱥᱤᱭᱟᱞ ᱨᱮᱦᱚᱸ ᱟᱹᱰᱤ ᱩᱥᱟᱹᱨᱟ ᱜᱮ ᱢᱚᱛᱞᱚᱵ ᱢᱚᱡᱽ ᱢᱚᱡᱽ ᱵᱷᱤᱰᱤᱭᱳ ᱦᱤᱡᱩᱜ ᱞᱟᱹᱜᱤᱫ ᱟᱨ ᱨᱮᱰᱤ ᱴᱷᱤᱠ ᱦᱩᱭ ᱠᱟᱱᱟ, ᱥᱮᱨᱮᱧ ᱠᱚᱫᱚ ᱨᱮᱰᱤ ᱴᱷᱤᱠ ᱦᱩᱭ ᱠᱟᱱᱟ, ᱥᱩᱴᱤᱝ ᱵᱟᱹᱠᱤ ᱢᱮᱱᱟᱜᱼᱟ ᱟᱨ ᱩᱥᱟᱹᱨᱟ ᱜᱮ ᱥᱩᱴᱤᱝ ᱵᱟᱲᱟ ᱠᱟᱛᱮ ᱟᱯᱞᱳᱰ ᱦᱩᱭᱩᱜᱼᱟ ᱱᱟᱦᱟᱜ ᱩᱥᱟᱹᱨᱟ ᱜᱮ᱾ ᱦᱮᱸ᱾ ᱟᱫᱚ ᱵᱷᱤᱰᱤᱭᱳ ᱠᱚᱢᱟᱢ ᱵᱮᱱᱟᱣᱮᱫ ᱠᱟᱱ ᱜᱮ, ᱯᱷᱤᱞᱢ ᱠᱚᱨᱮᱱᱟᱜ ᱫᱚ ᱵᱟᱢ ᱦᱩᱫᱤᱥ ᱵᱟᱲᱟ ᱟᱠᱟᱫᱼᱟ ᱡᱮ ᱥᱚᱨᱴ ᱯᱷᱤᱞᱢ ᱠᱚᱧ ᱵᱮᱱᱟᱣᱟ ᱥᱮ ᱤᱱᱠᱟ ᱯᱷᱩᱞ ᱯᱷᱤᱞᱢ ᱜᱤᱧ ᱵᱮᱱᱟᱣᱟ, ᱚᱱᱠᱟᱱᱟᱜ ᱡᱟᱦᱟᱱᱟᱜ ᱴᱟᱨᱜᱮᱴ? ᱥᱚᱨᱴ ᱯᱷᱤᱞᱢ ᱦᱚᱸ ᱛᱮᱭᱟᱨᱤ ᱦᱩᱭ ᱠᱟᱱᱟ, ᱢᱚᱛᱞᱚᱵ ᱥᱠᱨᱤᱯᱴ ᱠᱚ ᱡᱚᱛᱚ ᱤᱧ ᱜᱤᱧ ᱨᱮᱰᱤ ᱠᱟᱫᱟ ᱱᱟᱦᱟᱜ᱾ ᱟᱨ ᱥᱚᱨᱴ ᱯᱷᱤᱞᱢ ᱨᱮ ᱢᱤᱫᱴᱮᱱ ᱥᱮᱨᱮᱧ ᱛᱟᱦᱮᱱᱟ ᱱᱟᱦᱟᱜ, ᱟᱨ ᱟᱹᱰᱤ ᱢᱚᱡᱽ ᱥᱮᱨᱮᱧ ᱠᱟᱱᱟ᱾ ᱟᱨ ᱚᱠᱚᱭ ᱫᱚ ᱩᱱᱤ ᱢᱚᱛᱞᱚᱵ ᱜᱟᱹᱠᱷᱩᱲ ᱥᱤᱝᱜᱟᱨ ᱠᱟᱱᱟᱭ, ᱵᱤᱢᱚᱞ ᱠᱩᱢᱟᱨ ᱥᱟᱦᱟ, ᱚᱠᱟ ᱫᱚ ᱠᱩᱝᱠᱟᱹᱞ ᱠᱟᱸᱰᱟ ᱥᱮ ᱯᱟᱹᱠᱩᱨᱮ ᱯᱟᱹᱠᱩᱨᱮ, ᱚᱱᱟ ᱥᱮᱨᱮᱧ ᱠᱟᱫᱟ᱾ ᱛᱚ ᱩᱱᱤᱭᱟᱜ ᱥᱮᱨᱮᱧ ᱱᱟᱦᱟᱜ ᱚᱱᱟ ᱥᱚᱨᱴ ᱯᱷᱤᱞᱢ ᱨᱮᱵᱚᱱ ᱧᱮᱞ ᱧᱟᱢᱟ᱾ ᱛᱚ ᱥᱠᱨᱤᱯᱴ ᱠᱚᱫᱚ ᱡᱚᱛᱚ ᱨᱮᱰᱤ ᱜᱮᱭᱟ, ᱥᱩᱴᱤᱝ ᱵᱟᱹᱠᱤ ᱢᱮᱱᱟᱜᱼᱟ, ᱪᱮᱫᱟᱜ ᱥᱮ ᱦᱩᱭ ᱠᱚᱜᱼᱟ ᱱᱤᱛ ᱦᱟᱹᱵᱤᱡ ᱛᱮ ᱥᱩᱴᱤᱝ, ᱞᱮᱠᱤᱱ ᱞᱚᱠᱰᱟᱣᱩᱱ ᱛᱟᱦᱮᱸ ᱠᱟᱱᱟ, ᱚᱱᱟ ᱠᱷᱟᱹᱛᱤᱨ ᱛᱮ ᱥᱩᱴᱤᱝ ᱵᱟᱝ ᱦᱩᱭᱩᱜ ᱠᱟᱱ ᱛᱟᱦᱮᱱᱟ᱾ ᱛᱚ ᱚᱱᱟ ᱞᱟᱹᱜᱤᱫ ᱫᱚ ᱚᱱᱟ ᱠᱚ ᱢᱮᱱ ᱞᱮᱠᱟ ᱥᱚᱨᱴ ᱯᱷᱤᱞᱢ ᱞᱟᱹᱜᱤᱫ ᱫᱚ ᱛᱷᱚᱲᱟ ᱴᱟᱭᱤᱢ ᱦᱚᱸ ᱪᱟᱦᱤᱭᱮ᱾ ᱛᱚ ᱚᱱᱟ ᱠᱷᱟᱹᱛᱤᱨ ᱛᱮ ᱵᱟᱝ ᱦᱩᱭᱩᱜ ᱠᱟᱱ ᱛᱟᱦᱮᱸᱫ, ᱟᱨ ᱱᱤᱛᱚᱜ ᱫᱚ ᱯᱟᱥᱮᱡ ᱩᱥᱟᱹᱨᱟ ᱜᱮ ᱥᱩᱴᱤᱝ ᱦᱩᱭᱩᱜᱼᱟ ᱚᱱᱟ ᱦᱚᱸ᱾ ᱟᱨ ᱚᱱᱟ ᱫᱚ ᱤᱧᱟᱹᱜ ᱪᱮᱱᱮᱞ ᱚᱯᱷᱤᱥᱤᱭᱟᱞ ᱨᱮᱜᱮ ᱦᱤᱡᱩᱜᱼᱟ ᱚᱱᱟ ᱫᱚ᱾ ᱴᱷᱤᱠ ᱜᱮᱭᱟ, ᱧᱮᱞ ᱟᱵᱚᱱ ᱱᱟᱦᱟᱜ᱾ ᱟᱢᱟᱜ ᱠᱟᱱ ᱛᱮ ᱧᱮᱞ ᱡᱟᱹᱨᱩᱲ ᱜᱮᱭᱟ᱾ ᱦᱮᱸ, ᱦᱮᱸ᱾ ᱟᱪᱪᱷᱟ᱾ ᱴᱷᱤᱠ ᱜᱮᱭᱟ, ᱠᱩᱥᱤᱭᱟᱜ ᱠᱷᱟᱡ ᱯᱮ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱠᱩᱥᱤᱭᱟᱜ ᱞᱮ, ᱟᱞᱮ ᱟᱥᱟᱢ ᱥᱮᱫ ᱠᱷᱚᱱ ᱯᱩᱨᱟᱹ ᱥᱟᱯᱳᱨᱴ ᱢᱮᱱᱟᱜᱼᱟ ᱟᱢ ᱞᱟᱹᱜᱤᱫ ᱛᱮ᱾ ᱟᱨ ᱪᱮᱫ ᱠᱚ ᱢᱮᱛᱟᱜᱼᱟ? ᱟᱪᱪᱷᱟ, ᱠᱷᱟᱹᱞᱤ ᱱᱤᱭᱟᱹ ᱵᱷᱤᱰᱤᱭᱳ ᱠᱚᱢ ᱵᱮᱱᱟᱣ ᱵᱟᱲᱟᱭᱟ, ᱮᱞᱵᱟᱢ ᱠᱚ, ᱥᱮ ᱡᱟᱦᱟᱱᱟᱜ ᱟᱨᱦᱚᱸ ᱚᱱᱠᱟᱱᱟᱜ ᱵᱤᱡᱽᱱᱮᱥ ᱠᱚ ᱢᱮᱱᱟᱜᱼᱟ, ᱥᱮ ᱪᱟᱥᱵᱟᱥ ᱥᱮ ᱡᱟᱦᱟᱸᱴᱟᱜ? ᱵᱤᱡᱽᱱᱮᱥ ᱦᱚᱸ ᱢᱮᱱᱟᱜ ᱜᱮᱭᱟ ᱪᱷᱳᱴᱟ ᱢᱳᱴᱟ, ᱟᱨ ᱪᱟᱥᱵᱟᱥ ᱠᱚᱦᱚᱸ ᱢᱮᱱᱟᱜ ᱜᱮᱭᱟ ᱚᱲᱟᱜ ᱨᱮᱜᱮ᱾ ᱛᱚ ᱵᱤᱡᱽᱱᱮᱥ ᱦᱚᱸ ᱢᱮᱱᱟᱜᱼᱟ, ᱢᱚᱛᱞᱚᱵ ᱥᱚᱯ ᱢᱮᱱᱟᱜᱼᱟ᱾ ᱚᱱᱞᱟᱭᱤᱱ ᱥᱮᱱᱴᱟᱨ ᱠᱚ, ᱚᱸᱰᱮ ᱚᱱᱞᱟᱭᱤᱱ ᱠᱟᱹᱢᱤ ᱠᱚ ᱦᱩᱭᱩᱜ ᱠᱟᱱᱟ, ᱨᱮᱞᱣᱮ ᱴᱤᱠᱤᱴ ᱵᱩᱠᱤᱝ ᱣᱟᱜᱮᱨᱟ, ᱟᱭᱢᱟ ᱡᱤᱱᱤᱥ ᱚᱱᱞᱟᱭᱤᱱ ᱛᱮ ᱠᱟᱹᱢᱤ ᱦᱩᱭᱩᱜ ᱠᱟᱱᱟ᱾ ᱛᱚ ᱥᱚᱯ ᱢᱮᱱᱟᱜᱼᱟ ᱢᱤᱫ ᱜᱮ᱾ ᱟᱨ ᱪᱟᱥᱟ ᱵᱟᱥᱟ ᱟᱵᱚ ᱦᱚᱲ ᱦᱚᱯᱚᱱ ᱢᱟ, ᱛᱚ ᱪᱟᱥᱟ ᱵᱟᱥᱟ ᱦᱚᱸ ᱦᱩᱭᱩᱜ ᱠᱟᱱ ᱜᱮᱭᱟ᱾ ᱪᱟᱥᱟ ᱵᱟᱥᱟ ᱡᱟᱹᱨᱩᱲ ᱜᱮᱭᱟ ᱟᱵᱚ ᱦᱚᱲ ᱠᱚᱫᱚ᱾ ᱦᱮᱸ, ᱦᱮᱸ᱾ ᱟᱪᱪᱷᱟ, ᱮᱞᱵᱟᱢ ᱞᱟᱭᱤᱱ ᱨᱮᱢ ᱦᱮᱡ ᱮᱱᱟ, ᱢᱟᱱᱮ ᱚᱠᱚᱭ ᱧᱮᱞᱛᱮ, ᱥᱮ ᱟᱢ ᱛᱮᱜᱮᱢ ᱦᱮᱡ ᱮᱱᱟ, ᱥᱮ ᱜᱩᱨᱩ ᱢᱤᱫᱴᱮᱱ ᱚᱱᱠᱟᱱᱤᱡ ᱪᱤᱞᱤ ᱡᱟᱦᱟᱱᱤᱡ ᱢᱮᱱᱟᱭᱟ ᱥᱮ ᱪᱮᱫ? ᱦᱮᱸ, ᱮᱞᱵᱟᱢ ᱞᱟᱭᱤᱱ ᱨᱮᱫᱚ ᱟᱹᱰᱤ ᱫᱤᱱ ᱠᱷᱚᱡ ᱜᱮ ᱢᱚᱱᱮ ᱛᱟᱦᱮᱸ ᱠᱟᱱᱟ᱾ ᱟᱫᱚ ᱢᱚᱛᱞᱚᱵ ᱡᱚᱵ ᱠᱟᱹᱴᱤᱡ ᱛᱟᱦᱮᱸ ᱠᱟᱱᱟ ᱛᱚ, ᱚᱱᱮ ᱟᱞᱮ ᱡᱚᱠᱷᱚᱱ ᱠᱟᱹᱴᱤᱡ ᱞᱮ ᱛᱟᱦᱮᱸ ᱠᱟᱱᱟ ᱩᱱ ᱡᱚᱠᱷᱚᱱ ᱫᱚ ᱥᱤᱰᱤ ᱠᱮᱥᱮᱴ ᱟᱹᱰᱤ ᱡᱟᱹᱥᱛᱤ ᱪᱟᱞᱟᱜ ᱠᱟᱱ ᱛᱟᱦᱮᱸ, ᱥᱤᱰᱤ᱾ ᱦᱮᱸ, ᱥᱤᱰᱤ, ᱩᱱ ᱥᱚᱢᱚᱭ ᱢᱟ ᱠᱷᱟᱹᱞᱤ ᱥᱤᱰᱤ ᱜᱮ, ᱦᱮᱸ᱾ ᱦᱮᱸ, ᱦᱮᱸ, ᱛᱚ ᱩᱱ ᱡᱚᱠᱷᱚᱱ ᱧᱮᱞ ᱦᱩᱭᱩᱜ ᱠᱟᱱ ᱛᱟᱦᱮᱸᱫ, ᱩᱱ ᱡᱚᱠᱷᱚᱱ ᱠᱟᱹᱴᱤᱡ ᱠᱷᱚᱱ ᱜᱮ ᱧᱮᱞ ᱧᱮᱞ ᱛᱮᱜᱮ ᱢᱚᱱᱮ ᱨᱮ ᱚᱱᱟ ᱠᱚ ᱤᱱᱴᱟᱨᱮᱥᱴ ᱡᱟᱜᱟᱣ ᱮᱱᱟ, ᱟᱨ ᱤᱱᱠᱟ ᱤᱱᱠᱟ ᱛᱮᱜᱮ ᱢᱚᱛᱞᱚᱵ ᱢᱚᱱᱮ ᱦᱩᱭ ᱮᱱᱟ ᱠᱟᱹᱢᱤᱭᱟ ᱤᱧ ᱦᱚᱸ ᱱᱚᱝᱠᱟ ᱱᱚᱝᱠᱟ, ᱟᱨ ᱢᱮᱦᱱᱚᱛ ᱤᱫᱤ ᱦᱩᱭ ᱮᱱᱟ᱾ ᱛᱚ ᱤᱱᱠᱟ ᱛᱮᱜᱮ ᱱᱚᱣᱟ ᱫᱷᱤᱨᱮ ᱫᱷᱤᱨᱮ, ᱫᱷᱤᱨᱮ ᱫᱷᱤᱨᱮ ᱛᱮ ᱢᱮᱦᱱᱚᱛ ᱢᱮᱦᱱᱚᱛ ᱛᱮᱜᱮ ᱵᱟᱹᱭ ᱵᱟᱹᱭ ᱛᱮ ᱯᱞᱮᱴᱯᱷᱚᱨᱢ ᱧᱟᱢ ᱮᱱᱟ᱾ ᱢᱟᱱᱮ ᱚᱱᱠᱟ ᱜᱩᱨᱩ ᱞᱮᱠᱟ ᱫᱚ ᱡᱟᱦᱟᱱ ᱠᱚᱫᱚ ᱵᱟᱹᱱᱩᱜ ᱠᱚᱣᱟ, ᱢᱟᱱᱮ ᱠᱷᱩᱫ ᱜᱮ? ᱦᱮᱸ, ᱜᱩᱨᱩ ᱞᱮᱠᱟ ᱫᱚ ᱢᱚᱛᱞᱚᱵ ᱛᱟᱦᱮᱸ ᱠᱟᱱ ᱜᱮᱭᱟ ᱢᱤᱫᱴᱮᱡ, ᱟᱨ ᱚᱸᱰᱮ ᱟᱞᱮ ᱥᱠᱩᱞ ᱞᱮ ᱯᱟᱲᱦᱟᱜ ᱠᱟᱱ ᱛᱟᱦᱮᱸ, ᱩᱱ ᱥᱚᱢᱚᱭ ᱜᱮ ᱰᱟᱱᱥ ᱠᱚ ᱪᱮᱫ ᱵᱟᱲᱟ ᱟᱞᱮ ᱠᱟᱱ ᱛᱟᱦᱮᱱᱟ᱾ ᱛᱚ ᱩᱱᱤ ᱜᱮ ᱛᱷᱚᱲᱟ ᱵᱚᱦᱩᱛ ᱚᱱᱮ ᱠᱚ ᱢᱮᱱ ᱞᱮᱠᱟ ᱵᱮᱥᱤᱠ ᱮ ᱞᱟᱹᱭ ᱵᱟᱲᱟᱭᱮᱫ ᱠᱟᱱ ᱛᱟᱦᱮᱸᱱᱟ, ᱱᱚᱝᱠᱟ ᱰᱟᱱᱥ ᱯᱮ, ᱦᱟᱱᱠᱟ ᱱᱚᱝᱠᱟ᱾ ᱛᱚ ᱩᱱᱤ ᱫᱚ ᱪᱟᱸᱫᱮᱥ ᱢᱩᱨᱢᱩ ᱠᱚ ᱢᱮᱛᱟᱭᱟ᱾ ᱛᱚ ᱮᱞᱵᱟᱢ ᱠᱚᱨᱮ ᱦᱮᱡ ᱵᱟᱲᱟᱜ ᱠᱟᱱ ᱜᱮᱭᱟ᱾ ᱮ ᱥᱳᱱᱟ ᱨᱮ ᱮ ᱢᱚᱱᱟ ᱨᱮ, ᱚᱱᱟ ᱠᱚᱨᱮ ᱠᱟᱹᱢᱤ ᱵᱟᱲᱟ ᱠᱟᱫᱟ ᱟᱨ ᱥᱮᱨᱮᱧ ᱵᱟᱲᱟ ᱠᱟᱫᱟ᱾ ᱛᱚ ᱩᱱᱤ ᱫᱚ ᱟᱞᱮ ᱨᱮᱱ ᱥᱤᱱᱤᱭᱟᱨ ᱮ ᱛᱟᱦᱮᱸ ᱠᱟᱱᱟ, ᱛᱚ ᱩᱱᱤ ᱜᱮ ᱟᱞᱮ ᱞᱟᱹᱭ ᱵᱟᱲᱟ ᱟᱞᱮ ᱠᱟᱱ ᱛᱟᱦᱮᱱᱟ᱾ ᱟᱨ ᱥᱤᱝᱨᱟᱹᱭ ᱫᱚ ᱵᱷᱤᱰᱤᱭᱳ ᱟᱹᱰᱤ ᱠᱟᱡᱟᱠ ᱤᱧ ᱠᱩᱥᱤᱭᱟᱜ ᱠᱟᱱ ᱛᱟᱦᱮᱸᱱᱟ ᱟᱨ ᱥᱮᱨᱮᱧ ᱦᱚᱸᱧ ᱠᱩᱥᱤᱭᱟᱜ ᱠᱟᱱ ᱛᱟᱦᱮᱱᱟ᱾ ᱛᱚ ᱱᱤᱛ ᱦᱚᱸᱧ ᱠᱩᱥᱤᱭᱟᱜ ᱠᱟᱱ ᱜᱮᱭᱟ᱾ ᱛᱚ ᱩᱱᱤ ᱟᱹᱰᱤ ᱡᱟᱹᱥᱛᱤᱧ ᱯᱷᱚᱞᱳ ᱤᱫᱤ ᱠᱟᱱ ᱛᱟᱦᱮᱱᱟ᱾ ᱚ, ᱩᱱᱤ ᱟᱹᱰᱤ ᱢᱚᱡᱽ ᱢᱚᱡᱽ ᱢᱮᱱᱟᱜ ᱛᱟᱭᱟ, ᱢᱤᱣᱡᱤᱠ ᱠᱚᱦᱚᱸ ᱢᱚᱡᱽ ᱮ ᱢᱤᱣᱡᱤᱠ ᱫᱟ᱾ ᱦᱮᱸ, ᱢᱤᱣᱡᱤᱠ ᱠᱚᱢᱯᱳᱡᱟᱨ ᱦᱚᱸ ᱠᱟᱱᱟᱭ ᱥᱮ ᱥᱤᱝᱜᱟᱨ ᱦᱚᱸ ᱠᱟᱱᱟᱭ, ᱥᱤᱝᱨᱟᱹᱭ ᱥᱚᱨᱮᱱ᱾ ᱛᱚ ᱩᱱᱤ ᱟᱹᱰᱤ ᱡᱟᱹᱥᱛᱤᱧ ᱯᱷᱚᱞᱳ ᱤᱫᱤ ᱠᱟᱱ ᱛᱟᱦᱮᱱᱟ ᱟᱨ ᱱᱤᱛ ᱦᱚᱸᱧ ᱯᱷᱚᱞᱳ ᱤᱫᱤ ᱠᱟᱱ ᱜᱮᱭᱟ᱾ ᱦᱮᱸ᱾ ᱟᱪᱪᱷᱟ, ᱟᱹᱰᱤ ᱟᱭᱢᱟ ᱠᱚᱥᱪᱮᱱ ᱫᱚ ᱵᱟᱹᱧ ᱫᱚᱦᱚ ᱠᱟᱜᱼᱟ, ᱱᱤᱭᱟᱹ ᱠᱚᱜᱮ ᱢᱮᱱᱟᱜᱼᱟ᱾ ᱟᱫᱚ ᱢᱩᱪᱟᱹᱫ ᱨᱮ ᱟᱨ ᱢᱤᱫᱴᱮᱱ ᱟᱥᱟᱢ ᱫᱤᱥᱚᱢ ᱵᱟᱵᱚᱫ ᱨᱮ ᱛᱷᱚᱲᱟ ᱞᱟᱹᱭ ᱛᱟᱵᱚᱱ ᱢᱮ ᱡᱟᱦᱟᱱᱟᱜ ᱠᱚ ᱟᱢ ᱥᱮᱫ ᱠᱷᱚᱡ᱾ ᱟᱥᱟᱢ ᱫᱤᱥᱚᱢ ᱵᱟᱨᱮᱛᱮ ᱪᱮᱫ ᱠᱚ ᱢᱮᱱᱟ, ᱟᱹᱰᱤ ᱟᱢ ᱪᱮᱫ ᱞᱮᱠᱟᱢ ᱯᱷᱳᱱ ᱠᱮᱫᱟ ᱚᱱᱠᱟ ᱜᱮ ᱟᱭᱢᱟ ᱦᱚᱲ ᱠᱚ ᱯᱷᱳᱱ ᱟᱹᱧᱟ ᱟᱥᱟᱢ ᱠᱷᱚᱡ᱾ ᱦᱮᱸ᱾ ᱛᱚ ᱟᱹᱰᱤ ᱢᱚᱛᱞᱚᱵ ᱪᱮᱫ ᱠᱚ ᱢᱮᱱᱟ, ᱮᱠᱥᱟᱭᱴᱮᱰ ᱢᱤᱱᱟᱹᱧᱟ, ᱢᱚᱛᱞᱚᱵ ᱪᱟᱞᱟᱜ ᱨᱮᱱᱟᱜ, ᱟᱥᱟᱢ ᱪᱟᱞᱟᱜ ᱨᱮᱱᱟᱜ ᱢᱟ, ᱪᱟᱭ ᱵᱟᱜᱟᱱ ᱪᱮᱫ ᱞᱮᱠᱟ, ᱢᱟᱱᱮ ᱟᱹᱰᱤ ᱫᱤᱱ ᱠᱷᱚᱱ ᱠᱟᱹᱴᱤᱡ ᱠᱷᱚᱱ ᱜᱮ ᱢᱚᱛᱞᱚᱵ ᱢᱤᱫᱴᱮᱡ ᱤᱭᱟᱹ ᱢᱮᱱᱟᱜᱼᱟ, ᱥᱚᱯᱱᱟ ᱢᱮᱱᱟᱜᱼᱟ, ᱤᱧ ᱦᱚᱸ ᱟᱥᱟᱢᱤᱧ ᱪᱟᱞᱟᱜᱼᱟ, ᱪᱟᱭ ᱵᱟᱜᱟᱱᱤᱧ ᱧᱮᱞ ᱟᱹᱜᱩᱭᱟ᱾ ᱛᱚ ᱱᱤᱛ ᱦᱟᱹᱵᱤᱡ ᱵᱟᱹᱧ ᱧᱮᱞ ᱟᱠᱟᱫᱟ᱾ ᱛᱚ ᱢᱚᱛᱞᱚᱵ ᱠᱩᱨᱩᱢᱩᱴᱩ ᱦᱩᱭᱩᱜ ᱠᱟᱱᱟ ᱱᱟᱦᱟᱜ ᱩᱥᱟᱹᱨᱟ ᱪᱟᱞᱟᱜ ᱨᱮᱱᱟᱜ, ᱟᱨ ᱯᱟᱥᱮ ᱟᱥᱟᱢ ᱪᱟᱭ ᱵᱟᱜᱟᱱ ᱥᱮᱫ ᱥᱩᱴᱤᱝ ᱦᱚᱸᱞᱮ ᱪᱟᱞᱟᱜᱼᱟ ᱱᱟᱦᱟᱜ᱾ ᱢᱚᱛᱞᱚᱵ ᱟᱞᱮ ᱴᱤᱢ ᱠᱚᱞᱮ ᱜᱚᱴᱟ ᱵᱟᱲᱟᱭᱮᱫᱟ᱾ ᱟᱨ ᱪᱟᱞᱟᱜ ᱠᱷᱟᱡ ᱞᱮ ᱱᱟᱦᱟᱜ ᱠᱷᱚᱵᱚᱨ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ᱾ ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ ᱤᱧ ᱮᱢᱟᱢ ᱠᱟᱱᱟ ᱤᱧ ᱥᱮᱫ ᱠᱷᱚᱡ, ᱪᱮᱫᱟᱜ ᱡᱮ ᱤᱧ ᱢᱮᱛᱟᱜ ᱢᱮᱭᱟ ᱟᱨᱮᱢ ᱨᱮᱵᱮᱱ ᱱᱟᱢ ᱛᱮ ᱜᱟᱞᱢᱟᱨᱟᱣ ᱞᱟᱹᱜᱤᱫ, ᱟᱨ ᱢᱤᱫ ᱵᱟᱨ ᱠᱩᱠᱞᱤᱧ ᱫᱚᱦᱚ ᱠᱮᱫᱟ, ᱟᱨ ᱚᱱᱟ ᱨᱮᱱᱟᱜ ᱡᱚᱵᱟᱵ ᱦᱚᱸ ᱢᱚᱡᱮᱢ ᱮᱢᱮᱱ ᱤᱭᱟᱹᱛᱮ᱾ ᱟᱪᱪᱷᱟ, ᱴᱷᱤᱠ ᱜᱮᱭᱟ, ᱠᱳᱭ ᱫᱤᱠᱠᱟᱛ ᱵᱟᱝ ᱠᱟᱱᱟ, ᱠᱚᱞ ᱵᱟᱲᱟᱭ ᱛᱟᱵᱚᱱ ᱯᱮ ᱡᱟᱦᱟᱸ ᱜᱮ ᱥᱚᱢᱚᱭ ᱧᱟᱢ ᱠᱟᱛᱮ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ ᱫᱟ, ᱱᱤᱝᱠᱟ ᱜᱮ ᱜᱟᱞᱢᱟᱨᱟᱣ᱾ ᱦᱮᱸ, ᱢᱟ᱾